ᱡᱚᱦᱟᱨ ᱥᱟᱱᱟᱢ ᱠᱚ, ᱟᱨ ᱤᱧ ᱨᱚᱢᱮᱥ, ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱢᱮᱱᱟᱜ ᱟᱠᱟᱫ ᱵᱚᱱᱟ ᱱᱚᱣᱟ ᱥᱟᱹᱜᱩᱱ ᱢᱟᱦᱟ ᱨᱮ, ᱡᱟᱦᱟᱸ ᱫᱚ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱟᱱᱟ᱾ ᱟᱨ ᱱᱚᱣᱟ ᱡᱟᱱᱟᱢ ᱢᱟᱦᱟ ᱨᱮᱵᱚ ᱥᱮᱴᱮᱨ ᱟᱠᱟᱱᱟ ᱟᱱᱫᱚᱯᱩᱨ ᱵᱚᱱᱚᱛ ᱨᱮᱱᱟᱝ ᱠᱩᱥᱯᱚᱫᱟ ᱟᱹᱛᱩ, ᱡᱟᱦᱟᱸ ᱫᱚ ᱢᱚᱱᱳᱦᱚᱨᱯᱩᱨ ᱯᱚᱧᱪᱟᱭᱮᱛ ᱨᱮᱱᱟᱝ ᱠᱩᱥᱯᱚᱫᱟ ᱟᱹᱛᱩ ᱠᱟᱱᱟ᱾ ᱟᱨ ᱢᱚᱱᱳᱦᱚᱨᱯᱩᱨ ᱟᱹᱛᱩ ᱫᱚ ᱡᱮᱛᱮ ᱵᱚ ᱵᱟᱰᱟᱭ ᱜᱮᱭᱟ, ᱢᱤᱫ ᱢᱟᱨᱟᱝ ᱜᱷᱚᱴᱚᱱᱟ ᱦᱩᱭ ᱞᱮᱱᱟ, ᱡᱟᱦᱟᱸ ᱫᱚ ᱫᱟᱨᱟ ᱥᱤᱝᱟᱜ ᱠᱮᱥ ᱦᱩᱭ ᱞᱮᱱᱟ᱾ ᱟᱨ ᱱᱚᱰᱮ ᱠᱷᱨᱤᱥᱴᱤᱭᱟᱱ ᱟᱨ ᱥᱟᱱᱛᱟᱲ ᱠᱚ ᱵᱷᱤᱛᱤᱨ ᱨᱮ ᱢᱤᱫ ᱞᱟᱹᱲᱦᱟᱹᱭ ᱦᱩᱭ ᱞᱮᱱᱟ᱾ ᱟᱨ ᱚᱱᱟ ᱟᱹᱛᱩ ᱥᱩᱨ ᱠᱩᱥᱯᱚᱫᱟ ᱨᱮ ᱛᱮᱦᱮᱧ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣᱮᱜᱼᱟ᱾ ᱟᱨ ᱚᱱᱟ ᱠᱩᱥᱯᱚᱫᱟ ᱟᱹᱛᱩ ᱨᱮ ᱪᱮᱫ ᱞᱮᱠᱟ ᱡᱟᱱᱟᱢ ᱢᱟᱦᱟ ᱠᱚ ᱢᱟᱱᱟᱣᱮᱜᱼᱟ, ᱫᱮᱞᱟ ᱵᱚᱱ ᱛᱚᱵᱮ ᱯᱩᱨᱟᱹ ᱜᱷᱚᱴᱚᱱᱟ ᱵᱚᱱ ᱧᱮᱞᱟ᱾ ᱛᱮᱦᱮᱧᱟᱜ ᱫᱤᱱ ᱨᱮ ᱵᱟᱵᱟ ᱛᱤᱞᱠᱟᱹ ᱢᱟᱹᱡᱷᱤ 1750 ᱥᱟᱞᱮ ᱨᱮ ᱡᱟᱱᱟᱢ ᱞᱮᱱᱟ᱾ ᱟᱨ ᱵᱟᱵᱟ ᱛᱤᱞᱠᱟᱹ ᱢᱟᱹᱡᱷᱤᱭᱟᱜ ᱵᱟᱨᱮ ᱛᱮᱫᱚ ᱡᱮᱛᱮ ᱵᱚᱱ ᱵᱟᱰᱟᱭ ᱜᱮᱭᱟ, ᱫᱚ ᱢᱤᱫ ᱥᱚᱥᱚᱥᱛᱨᱚ ᱟᱨ ᱵᱟᱝᱢᱟ ᱦᱚᱛᱤᱭᱟᱨ ᱦᱩᱞᱜᱟᱹᱨᱤᱭᱟᱹ ᱢᱮᱱᱛᱮ ᱵᱚ ᱢᱮᱛᱟᱭ ᱠᱟᱱᱟ, ᱡᱟᱦᱟᱸᱭ ᱫᱚ ᱟᱜᱼᱥᱟᱨ ᱠᱟᱹᱯᱤ ᱥᱟᱵ ᱠᱟᱛᱮᱫ ᱮ ᱦᱩᱞ ᱞᱮᱜᱼᱟ ᱫᱤᱥᱚᱢ ᱠᱩᱢᱵᱽᱲᱩ ᱫᱤᱠᱩ ᱥᱟᱶᱛᱮ᱾ ᱡᱮᱛᱮ ᱵᱚᱱ ᱵᱟᱰᱟᱭᱟ ᱪᱤ ᱵᱟᱝ, ᱵᱟᱵᱟ ᱛᱤᱞᱠᱟᱹ ᱢᱟᱹᱡᱷᱤ ᱫᱚ ᱢᱤᱫ ᱢᱩᱨᱢᱩ ᱜᱳᱥᱴᱤ ᱨᱤᱱ ᱦᱚᱲᱮ ᱛᱟᱦᱮᱸ ᱠᱟᱱᱟ ᱟᱨ ᱢᱤᱫ ᱯᱟᱨᱜᱟᱱᱟ ᱦᱚᱸᱭ ᱛᱟᱦᱮᱸ ᱠᱟᱱᱟ᱾ ᱟᱨ ᱫᱤᱥᱚᱢ ᱠᱩᱢᱵᱽᱲᱩ ᱵᱨᱤᱴᱤᱥ ᱦᱤᱡᱩᱜ ᱢᱟᱲᱟᱝ ᱨᱮᱫᱚ ᱟᱵᱚᱣᱟᱜ ᱮᱨᱤᱭᱟ ᱨᱮ ᱟᱨ ᱵᱟᱝᱢᱟ ᱟᱵᱚᱣᱟᱜ ᱫᱤᱥᱚᱢ ᱨᱮᱫᱚ ᱡᱟᱦᱟᱸ ᱥᱟᱱᱛᱟᱲ ᱯᱟᱨᱜᱟᱱᱟ ᱫᱤᱥᱚᱢ ᱠᱚ ᱢᱮᱛᱟᱜᱟᱜ ᱠᱟᱱᱟ, ᱚᱱᱟ ᱫᱤᱥᱚᱢ ᱨᱮᱫᱚ ᱟᱵᱚᱣᱟᱜ ᱯᱟᱨᱜᱟᱱᱟ ᱠᱚᱣᱟᱜ ᱥᱟᱥᱚᱱ ᱜᱮ ᱪᱟᱹᱞᱩᱜ ᱠᱟᱱ ᱛᱟᱦᱮᱸᱫ, ᱡᱟᱦᱟᱸ ᱫᱚ ᱟᱵᱚᱣᱟᱜ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱢᱮᱱᱛᱮ ᱵᱚ ᱢᱮᱛᱟᱜᱟᱜ ᱠᱟᱱᱟ᱾ ᱡᱚᱠᱷᱚᱱ ᱜᱮ ᱫᱤᱥᱚᱢ ᱠᱩᱢᱵᱽᱲᱩ ᱵᱨᱤᱴᱤᱥ ᱠᱚ ᱵᱚᱞᱚᱭᱮᱱᱟ, ᱛᱚᱠᱷᱚᱱ ᱜᱮ ᱟᱵᱚᱨᱤᱱ ᱯᱟᱨᱜᱟᱱᱟ ᱵᱟᱵᱟ ᱛᱤᱞᱠᱟᱹ ᱢᱟᱹᱡᱷᱤ ᱫᱚᱭ ᱵᱩᱡᱷᱟᱹᱣ ᱧᱟᱢ ᱠᱮᱜᱼᱟ, ᱱᱩᱠᱩ ᱫᱚ ᱟᱞᱮᱭᱟᱜ ᱫᱤᱥᱚᱢ ᱠᱚ ᱠᱩᱢᱵᱽᱲᱩᱭᱟ ᱟᱨ ᱟᱞᱮ ᱪᱮᱛᱟᱱ ᱨᱮ ᱦᱩᱠᱩᱢ ᱠᱚ ᱪᱟᱹᱞᱩᱭᱟ ᱢᱮᱱᱛᱮ᱾ ᱟᱨ ᱚᱱᱟ ᱵᱤᱨᱳᱫᱷ ᱛᱮᱜᱮ ᱵᱟᱵᱟ ᱛᱤᱞᱠᱟᱹ ᱢᱟᱹᱡᱷᱤ ᱫᱚ ᱵᱷᱤᱛᱤᱨ ᱵᱷᱤᱛᱤᱨ ᱛᱮ ᱦᱚᱲᱮ ᱥᱟᱢᱴᱟᱣ ᱠᱮᱫ ᱠᱚᱣᱟ᱾ ᱟᱨ ᱥᱟᱢᱴᱟᱣ ᱠᱟᱛᱮᱫ ᱵᱨᱤᱴᱤᱥ ᱠᱚᱣᱟᱜ ᱵᱤᱨᱳᱫᱷ ᱛᱮ ᱥᱚᱥᱚᱥᱛᱨᱚ ᱦᱩᱞ ᱮ ᱚᱰᱚᱠ ᱠᱮᱫᱟ, ᱡᱟᱦᱟᱸ ᱫᱚ ᱟᱹᱰᱤ ᱢᱟᱨᱟᱝ ᱢᱟᱨᱟᱝ ᱚᱯᱷᱤᱥᱚᱨ ᱠᱚ ᱛᱮᱨᱟᱝ ᱠᱟᱛᱮᱫ ᱠᱚ ᱜᱚᱡ ᱞᱮᱫ ᱠᱚᱣᱟ᱾ ᱟᱨ ᱵᱟᱵᱟ ᱛᱤᱞᱠᱟᱹ ᱢᱟᱹᱡᱷᱤᱭᱟᱜ ᱱᱚᱣᱟ ᱜᱮ ᱛᱟᱭ ᱩᱫᱮᱥᱭᱚ ᱫᱚ ᱛᱟᱦᱮᱸ ᱠᱟᱱᱟ ᱫᱚ ᱟᱞᱮᱭᱟᱜ ᱮᱨᱤᱭᱟ ᱨᱮᱫᱚ ᱟᱞᱮ ᱜᱮᱞᱮ ᱥᱟᱥᱚᱱᱟ, ᱟᱨ ᱵᱟᱝᱢᱟ ᱟᱞᱮᱭᱟᱜ ᱡᱟᱦᱟᱸ ᱥᱟᱥᱚᱱ ᱵᱮᱵᱚᱥᱛᱟ ᱢᱮᱱᱟᱜ ᱟᱠᱟᱫᱟ, ᱢᱟᱹᱡᱷᱤ ᱯᱟᱨᱜᱟᱱᱟ ᱥᱟᱥᱚᱱ ᱵᱮᱵᱚᱥᱛᱟ, ᱟᱞᱮ ᱚᱱᱟ ᱥᱟᱥᱚᱱ ᱵᱮᱵᱚᱥᱛᱟ ᱛᱮᱜᱮᱞᱮ ᱪᱟᱞᱟᱜᱼᱟ ᱢᱮᱱᱛᱮ᱾ ᱢᱮᱱᱠᱷᱟᱱ ᱟᱯᱮ ᱫᱚ ᱱᱚᱰᱮ ᱵᱟᱝ ᱯᱮ ᱥᱟᱥᱚᱱ ᱫᱟᱲᱮᱭᱟᱜᱼᱟ ᱪᱮ ᱟᱞᱮ ᱪᱮᱛᱟᱱ ᱨᱮ ᱦᱩᱠᱩᱢ ᱵᱟᱝ ᱯᱮ ᱪᱟᱹᱞᱩ ᱫᱟᱲᱮᱭᱟᱜᱼᱟ ᱢᱮᱱᱛᱮ ᱟᱡᱟᱜ ᱩᱫᱮᱥᱭᱚ ᱛᱟᱦᱮᱸ ᱠᱟᱱᱟ᱾ ᱟᱨ ᱚᱱᱟ ᱞᱟᱹᱜᱤᱫ ᱜᱮ ᱢᱤᱫ ᱫᱤᱱ ᱦᱤᱞᱳᱜ ᱫᱚ ᱟᱭᱟᱜ ᱡᱤᱵᱚᱱ ᱦᱚᱸᱭ ᱮᱢ ᱩᱛᱟᱹᱨ ᱠᱮᱫᱟ᱾ ᱟᱨ ᱚᱱᱟ ᱤᱫᱤ ᱠᱟᱛᱮᱫ ᱜᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ, ᱭᱟᱱᱤ ᱠᱤ 11 ᱯᱷᱮᱵᱽᱨᱩᱣᱟᱨᱤ ᱫᱚᱠᱚ ᱢᱟᱱᱟᱣ ᱵᱟᱛᱟᱣ ᱟᱹᱜᱩᱭᱮᱫᱟ᱾ ᱟᱨ ᱛᱮᱦᱮᱧ ᱠᱮᱵᱚᱞ ᱠᱩᱥᱯᱚᱫᱟ ᱨᱮᱫᱚ ᱵᱟᱝᱜᱮ, ᱯᱩᱨᱟᱹ ᱵᱷᱟᱨᱚᱛ ᱫᱤᱥᱚᱢ ᱨᱮᱦᱚᱸ ᱟᱵᱚᱨᱤᱱ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣ ᱟᱹᱜᱩᱭᱮᱫᱟ᱾ ᱚᱱᱠᱟᱜᱮ ᱱᱚᱣᱟ ᱠᱩᱥᱯᱚᱫᱟ ᱟᱹᱛᱩ ᱨᱮᱦᱚᱸ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣ ᱠᱮᱜᱼᱟ᱾ ᱱᱚᱰᱮ ᱫᱚ ᱱᱚᱝᱠᱟ ᱧᱮᱞ ᱧᱟᱢ ᱞᱮᱱᱟ, ᱡᱟᱦᱟᱸ ᱫᱚ ᱮᱛᱚᱦᱚᱵ ᱨᱮ ᱟᱵᱚᱣᱟᱜ ᱪᱤᱨ ᱠᱚ ᱩᱰᱟᱹᱣ ᱞᱮᱜᱼᱟ᱾ ᱤᱱᱟᱹ ᱛᱟᱭᱚᱢ ᱡᱷᱟᱨ ᱫᱟᱜ ᱛᱟᱯᱟᱝ ᱫᱟᱜ ᱛᱮ ᱛᱤᱞᱠᱟᱹ ᱢᱟᱹᱡᱷᱤ ᱧᱩᱛᱩᱢ ᱛᱮᱠᱚ ᱵᱚᱸᱜᱟ ᱞᱮᱜᱼᱟ᱾ ᱤᱱᱟᱹ ᱛᱟᱭᱚᱢ ᱚᱸᱰᱮ ᱠᱚ ᱦᱮᱡ ᱥᱮᱴᱮᱨ ᱞᱮᱱ ᱢᱟᱹᱡᱷᱤ ᱵᱟᱵᱟ ᱠᱚ ᱟᱨ ᱵᱟᱝᱢᱟ ᱱᱟᱭᱠᱮ ᱵᱟᱵᱟ ᱠᱚ, ᱩᱱᱠᱩ ᱠᱚ ᱟᱠᱚ ᱢᱟᱹᱱ ᱠᱚ ᱮᱢᱟᱫ ᱠᱚ ᱛᱟᱦᱮᱸᱫ ᱫᱚ᱾ ᱟᱠᱚᱣᱟᱜ ᱠᱷᱚᱵᱚᱨ ᱠᱷᱚᱱ ᱵᱟ ᱟᱠᱚᱣᱟᱜ ᱠᱟᱛᱷᱟ ᱠᱷᱚᱱ ᱱᱚᱣᱟ ᱵᱟᱰᱟᱭ ᱧᱟᱢ ᱟᱠᱟᱱᱟ ᱫᱚ ᱚᱸᱰᱮ ᱮᱭᱟᱭ ᱤᱨᱟᱹᱞ ᱜᱚᱴᱟᱝ ᱟᱹᱛᱩ ᱨᱤᱱ ᱢᱟᱹᱡᱷᱤ ᱵᱟᱵᱟ ᱟᱨ ᱱᱟᱭᱠᱮ ᱵᱟᱵᱟ ᱠᱚᱦᱚᱸ ᱠᱚ ᱦᱮᱡ ᱥᱮᱴᱮᱨ ᱞᱮᱱᱟ᱾ ᱥᱟᱶᱛᱮ ᱢᱤᱥᱚᱱ ᱥᱟᱨᱱᱟ ᱠᱤᱧᱡᱷᱤᱨ ᱨᱤᱱ ᱠᱟᱹᱢᱤᱭᱟᱹ ᱠᱚᱦᱚᱸ ᱚᱸᱰᱮ ᱢᱟᱹᱱᱟᱱ ᱯᱮᱲᱟ ᱞᱮᱠᱟ ᱛᱮᱠᱚ ᱦᱮᱡ ᱥᱮᱴᱮᱨ ᱞᱮᱱᱟ᱾ ᱫᱮᱞᱟ ᱵᱚᱱ ᱛᱚᱵᱮ ᱚᱸᱰᱮ ᱪᱮᱫ ᱜᱟᱞᱚᱪ ᱦᱩᱭ ᱞᱮᱱᱟ ᱟᱨ ᱪᱮᱫ ᱞᱮᱠᱟ ᱜᱟᱞᱚᱪ ᱦᱩᱭ ᱞᱮᱱᱟ, ᱚᱱᱟ ᱥᱟᱱᱟᱢᱟᱜ ᱵᱚᱱ ᱟᱸᱡᱚᱢᱟ ᱩᱱᱠᱩ ᱢᱟᱹᱱᱟᱱ ᱯᱮᱲᱟ ᱠᱚᱴᱷᱮᱱ ᱟᱨ ᱚᱸᱰᱮ ᱨᱤᱱ ᱠᱟᱹᱢᱤᱭᱟᱹ ᱠᱚᱴᱷᱮᱱ᱾ ᱟᱹᱞᱤᱧᱟᱜ ᱩᱯᱨᱩᱢ, ᱟᱹᱞᱤᱧ ᱜᱮ ᱢᱟᱹᱱ ᱵᱩᱫᱷᱫᱮᱵ ᱦᱟᱸᱥᱫᱟ, ᱩᱰᱤᱥᱟ ᱯᱚᱱᱚᱛ ᱨᱮᱭᱟᱜ ᱞᱟᱛᱟᱨ ᱠᱤᱧᱡᱷᱤᱨ ᱴᱤᱠᱨᱤ ᱟᱹᱛᱩ᱾ ᱟᱪᱪᱷᱟ, ᱱᱚᱰᱮ ᱛᱮᱦᱮᱧ ᱠᱩᱥᱯᱚᱫᱟ ᱟᱹᱛᱩ ᱵᱤᱱ ᱦᱮᱡ ᱟᱠᱟᱱᱟ, ᱪᱮᱫᱟᱜ, ᱪᱮᱫ ᱠᱷᱟᱹᱛᱤᱨ ᱵᱤᱱ ᱦᱮᱡ ᱞᱮᱱᱟ? ᱛᱮᱦᱮᱧ ᱠᱩᱥᱯᱚᱫᱟ ᱟᱹᱛᱩ ᱨᱮ ᱟᱹᱞᱤᱧ ᱱᱮᱣᱛᱟ ᱯᱮᱲᱟ ᱠᱟᱛᱮ ᱞᱤᱧ ᱦᱮᱡ ᱟᱠᱟᱱᱟ᱾ ᱟᱨ ᱛᱮᱦᱮᱧ ᱱᱚᱣᱟ ᱟᱹᱛᱩ ᱨᱮ ᱵᱟᱵᱟ ᱛᱤᱞᱠᱟᱹ ᱡᱟᱱᱟᱢ ᱢᱟᱦᱟ ᱠᱚ ᱢᱟᱱᱟᱣᱮᱫᱼᱟ᱾ ᱟᱫᱚ ᱡᱟᱱᱟᱢ ᱢᱟᱦᱟ ᱢᱟᱱᱟᱣ ᱨᱮᱭᱟᱜ ᱠᱚ ᱱᱮᱣᱛᱟ ᱞᱮᱫ ᱞᱤᱧᱟ᱾ ᱟᱫᱚ ᱚᱱᱟᱛᱮ ᱱᱚᱰᱮ ᱠᱩᱥᱯᱚᱫᱟ ᱫᱚᱞᱤᱧ ᱥᱮᱴᱮᱨ ᱞᱮᱱᱟ᱾ ᱟᱪᱪᱷᱟ, ᱱᱚᱣᱟ ᱪᱮᱫ ᱞᱮᱠᱟ ᱢᱟᱱᱟᱣ ᱦᱩᱭᱱᱟ ᱱᱚᱰᱮ ᱡᱟᱱᱟᱢ ᱢᱟᱦᱟ? ᱛᱮᱦᱮᱧ ᱠᱩᱥᱯᱟᱫᱟ ᱨᱮᱱ ᱢᱟᱹᱡᱷᱤ ᱵᱟᱵᱟ, ᱡᱟᱦᱟᱸ ᱪᱮ ᱟᱹᱛᱩ ᱨᱤᱱᱤᱡ ᱢᱩᱛᱤᱞ ᱠᱷᱩᱱᱴᱤ, ᱩᱱᱤᱭᱟᱜ ᱱᱮᱣᱛᱟ ᱜᱤᱨᱟᱹᱛᱮ ᱟᱭᱢᱟ ᱦᱚᱲ ᱠᱚ ᱥᱮᱴᱮᱨ ᱞᱮᱱᱟ ᱱᱚᱣᱟ ᱟᱲᱮ ᱯᱟᱥᱮ ᱨᱮᱱ᱾ ᱟᱨ ᱟᱹᱞᱤᱧ ᱱᱚᱣᱟ ᱞᱤᱧ ᱛᱚᱞᱟᱥ ᱠᱮᱜᱼᱟ ᱡᱮ ᱛᱮᱦᱮᱧ ᱡᱟᱦᱟᱸ ᱠᱩᱥᱯᱟᱫᱟ ᱨᱮ ᱡᱟᱱᱟᱢ ᱢᱟᱦᱟ ᱠᱚ ᱢᱟᱱᱟᱣ ᱠᱮᱜᱼᱟ ᱵᱟᱵᱟ ᱛᱤᱞᱠᱟᱹ ᱛᱟᱹᱠᱤᱱᱟᱜ, ᱚᱱᱟ ᱫᱚ ᱟᱹᱰᱤ ᱥᱩᱥᱟᱹᱨ, ᱟᱹᱰᱤ ᱱᱟᱯᱟᱭ ᱛᱮᱜᱮ ᱦᱩᱭ ᱟᱠᱟᱱᱟ᱾ ᱟᱪᱪᱷᱟ, ᱱᱚᱰᱮ ᱟᱹᱵᱤᱱ ᱪᱮᱫ ᱞᱮᱠᱟᱱ ᱠᱟᱛᱷᱟ ᱵᱤᱱ ᱫᱚᱦᱚ ᱠᱮᱜᱼᱟ ᱩᱱᱟᱹᱜ ᱥᱟᱺᱜᱤᱧ ᱠᱷᱚᱱ ᱦᱮᱡ ᱠᱟᱛᱮ? ᱱᱚᱰᱮ ᱟᱹᱞᱤᱧ ᱠᱤᱧᱡᱷᱤᱨ, ᱞᱟᱛᱟᱨ ᱠᱤᱧᱡᱷᱤᱨ ᱠᱷᱚᱱ ᱥᱮᱴᱮᱨ ᱠᱟᱛᱮ ᱱᱚᱰᱮ ᱱᱚᱝᱠᱟᱱ ᱠᱟᱛᱷᱟ ᱞᱤᱧ ᱫᱚᱦᱚ ᱠᱮᱜᱼᱟ ᱡᱮ ᱛᱮᱦᱮᱧ ᱡᱩᱫᱤ ᱟᱵᱚ ᱵᱟᱵᱟ ᱛᱤᱞᱠᱟᱹ ᱵᱟᱵᱟ ᱛᱟᱹᱠᱤᱱᱟᱜ ᱡᱟᱱᱟᱢ ᱢᱟᱦᱟ ᱵᱚᱱ ᱢᱟᱱᱟᱣᱮᱜᱼᱟ, ᱮᱱᱠᱷᱟᱱ ᱱᱚᱣᱟ ᱨᱮᱭᱟᱜ ᱩᱫᱽᱫᱮᱥᱥᱚ ᱫᱚ ᱪᱮᱫ ᱠᱟᱱᱟ? ᱮᱱᱠᱷᱟᱱ ᱱᱚᱣᱟ ᱫᱚ ᱱᱚᱣᱟ ᱛᱮᱵᱚᱱ ᱢᱮᱱᱟ ᱡᱮ ᱟᱵᱚ ᱥᱟᱱᱛᱟᱲ ᱜᱮ ᱞᱟᱦᱟᱱᱛᱤ ᱵᱚᱱ ᱨᱤᱠᱟᱹᱭᱮᱜᱼᱟ ᱢᱮᱱᱛᱮ᱾ ᱮᱱᱠᱷᱟᱱ ᱛᱮᱦᱮᱧ ᱟᱹᱞᱤᱧ ᱱᱚᱰᱮ ᱟᱵᱚ ᱥᱟᱱᱛᱟᱲ ᱥᱚᱢᱟᱡᱽ ᱟᱹᱜᱩᱣᱟᱹᱱ ᱠᱚ, ᱡᱩᱣᱟᱹᱱ ᱠᱚ ᱚᱠᱟ ᱞᱮᱠᱟ ᱨᱮᱠᱚ ᱞᱟᱦᱟᱜᱼᱟ ᱟᱨ ᱟᱵᱚ ᱥᱤᱠᱷᱱᱟᱹᱛᱚᱜ ᱟᱵᱚ, ᱩᱛᱱᱟᱹᱜ ᱟᱵᱚ, ᱱᱚᱣᱟ ᱨᱮᱭᱟᱜ ᱠᱟᱛᱷᱟ ᱜᱮᱞᱤᱧ ᱫᱚᱦᱚ ᱞᱮᱫ ᱛᱟᱦᱮᱸᱫ᱾ ᱟᱨ ᱟᱹᱞᱤᱧ ᱛᱮᱦᱮᱧ ᱱᱚᱣᱟ ᱠᱩᱥᱯᱟᱫᱟ ᱟᱹᱛᱩ ᱨᱮ ᱱᱚᱣᱟ ᱜᱮᱞᱤᱧ ᱮᱢ ᱠᱮᱜᱼᱟ ᱟᱹᱜᱩᱣᱟᱹᱱ ᱠᱚ ᱵᱟᱠᱷᱨᱟ, ᱡᱮ ᱡᱩᱫᱤ ᱟᱵᱚ ᱥᱟᱹᱨᱤᱜᱮ ᱥᱟᱱᱛᱟᱲ ᱞᱟᱦᱟᱱᱛᱤ ᱥᱟᱱᱟᱭᱮᱫ ᱵᱚᱱ ᱠᱷᱟᱱ, ᱟᱵᱚ ᱥᱟᱱᱛᱟᱲ ᱨᱮᱭᱟᱜ ᱱᱟᱜᱟᱢ, ᱢᱮᱱᱫᱚ ᱠᱟᱛᱷᱟ, ᱥᱤᱫᱩ ᱠᱟᱹᱱᱦᱩ ᱛᱟᱹᱠᱤᱱᱟᱜ ᱦᱩᱞᱜᱟᱹᱨ ᱨᱮᱭᱟᱜ ᱠᱟᱹᱦᱱᱤ ᱟᱨ ᱵᱟᱵᱟ ᱛᱤᱞᱠᱟᱹ ᱛᱟᱹᱠᱤᱱᱟᱜ ᱦᱩᱞᱜᱟᱹᱨ ᱨᱮᱭᱟᱜ ᱠᱟᱹᱦᱱᱤ ᱟᱨ ᱵᱤᱨᱥᱟᱹ ᱢᱩᱱᱰᱟᱹ ᱥᱟᱶᱛᱮ ᱜᱩᱨᱩ ᱜᱚᱢᱠᱮ ᱛᱟᱹᱠᱤᱱ ᱥᱟᱶᱛᱮ ᱡᱟᱦᱟᱸ ᱛᱤᱱᱟᱹᱜ ᱟᱵᱚ ᱦᱩᱞᱜᱟᱹᱨ ᱠᱚ ᱛᱟᱦᱮᱸ ᱠᱟᱱᱟ, ᱢᱮᱱᱫᱚ ᱵᱷᱚᱸᱡᱽ ᱠᱚᱭᱮᱞ ᱠᱚ ᱟᱨ ᱠᱚᱭᱮᱞ ᱟᱲᱟᱝ ᱠᱚ, ᱡᱟᱦᱟᱸ ᱛᱤᱱᱟᱹᱜ ᱠᱚ ᱛᱟᱦᱮᱸ, ᱩᱱᱠᱩᱣᱟᱜ ᱟᱜᱟᱢ ᱟᱵᱚ ᱟᱹᱰᱤ ᱵᱷᱟᱹᱜᱤ ᱥᱟᱺᱦᱤᱡ ᱛᱮᱵᱚᱱ ᱵᱟᱰᱟᱭ ᱡᱟᱦᱟᱸ ᱛᱤᱥ, ᱮᱱ ᱮᱱᱟᱝ ᱜᱮ ᱱᱟᱜ ᱟᱵᱚ ᱥᱟᱱᱛᱟᱲ ᱫᱚ, ᱟᱵᱚᱨᱮᱱ ᱟᱹᱜᱩᱣᱟᱹᱱ ᱠᱚ ᱟᱵᱚ ᱥᱟᱱᱛᱟᱲ ᱥᱚᱢᱟᱡᱽ ᱞᱟᱦᱟᱱᱛᱤ ᱵᱟᱠᱷᱨᱟ ᱫᱚᱠᱚ ᱢᱟᱲᱟᱝ ᱥᱮᱫ ᱠᱚ ᱦᱤᱡᱩᱜᱼᱟ᱾ ᱚᱱᱟ ᱥᱟᱶ ᱥᱟᱶᱛᱮ ᱟᱵᱚ ᱡᱩᱫᱤ ᱥᱟᱹᱨᱤᱜᱮ ᱥᱟᱱᱛᱟᱲ ᱥᱚᱢᱟᱡᱽ ᱞᱟᱦᱟᱱᱛᱤ ᱥᱟᱱᱟᱭᱮᱫ ᱵᱚᱱ ᱠᱷᱟᱱ ᱫᱚ, ᱤᱧ ᱜᱮ ᱱᱚᱣᱟ ᱜᱤᱧ ᱞᱟᱹᱭᱟᱫ ᱠᱚᱣᱟ ᱡᱮ ᱟᱵᱚ ᱥᱮᱪᱮᱫ ᱨᱮ ᱟᱵᱚ ᱢᱟᱲᱟᱝ ᱥᱮᱫ ᱞᱟᱦᱟ ᱫᱚᱨᱠᱟᱨ ᱠᱟᱱᱟ᱾ ᱪᱤᱠᱟᱹᱛᱮ ᱥᱮᱪᱮᱫ ᱡᱩᱫᱤ ᱵᱟᱵᱚ ᱞᱟᱦᱟᱜ ᱠᱷᱟᱱ ᱫᱚ, ᱡᱟᱦᱟᱸ ᱛᱤᱱᱟᱹᱜ ᱟᱵᱚ ᱟᱹᱫᱤᱵᱟᱹᱥᱤ ᱪᱷᱟᱰᱟ ᱠᱟᱛᱮ ᱡᱟᱦᱟᱸ ᱪᱷᱟᱹᱛᱤᱠ ᱠᱚ ᱢᱮᱱᱟᱜ ᱟᱠᱟᱫ ᱵᱚᱱᱟ, ᱩᱱᱠᱩ ᱫᱚ ᱟᱵᱚ ᱰᱟᱹᱝᱨᱤ ᱞᱮᱠᱟ ᱠᱚ ᱮᱲᱮᱭᱮᱫ ᱵᱚᱱᱟ, ᱚᱱᱟ ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱚᱱᱟ ᱮᱲᱮ ᱠᱷᱚᱱ ᱵᱟᱧᱪᱟᱣ ᱠᱷᱟᱹᱛᱤᱨ ᱟᱵᱚ ᱡᱟᱦᱟᱸ ᱨᱟᱡᱽᱟᱹᱨᱤ ᱦᱩᱭᱮᱱ, ᱵᱟᱠᱷᱟᱱ ᱫᱚ ᱯᱚᱧᱪᱟᱭᱮᱛ ᱦᱩᱭᱮᱱ, ᱡᱟᱦᱟᱱᱟᱜ ᱠᱷᱚᱱ ᱜᱮ ᱟᱵᱚ ᱟᱹᱰᱤ ᱠᱚᱴᱟ ᱠᱚ ᱮᱲᱮᱭᱮᱫ ᱵᱚᱱᱟ᱾ ᱚᱱᱟ ᱮᱲᱮ ᱠᱷᱚᱱ ᱵᱟᱧᱪᱟᱣ ᱠᱷᱟᱹᱛᱤᱨ ᱟᱵᱚ ᱴᱷᱮᱱ ᱚᱱᱟ ᱥᱤᱠᱷᱱᱟᱹᱛ ᱟᱹᱰᱤ ᱟᱹᱰᱤ ᱞᱟᱹᱠᱛᱤ ᱠᱟᱱᱟ᱾ ᱟᱨ ᱵᱟᱝᱠᱷᱟᱱ ᱱᱚᱝᱠᱟ ᱦᱚᱸ ᱩᱭᱦᱟᱹᱨᱚᱜᱼᱟ, ᱟᱵᱚ ᱟᱹᱫᱤᱵᱟᱹᱥᱤ ᱜᱤᱫᱽᱨᱟᱹ ᱫᱚ ᱡᱩᱫᱤ ᱢᱤᱫ ᱡᱟᱦᱟᱱᱟᱜ ᱜᱮ ᱯᱷᱚᱨᱢ ᱟᱯᱞᱟᱭ ᱦᱚᱪᱚᱭᱮ ᱠᱟᱱᱟᱢ ᱦᱩᱱᱟᱹᱝ, ᱚᱸᱰᱮ ᱟᱡ ᱫᱚ ᱯᱚᱧᱪᱟᱭᱮᱛ ᱥᱚᱢᱤᱛᱤ ᱪᱟᱞᱟᱣ ᱠᱟᱛᱮ ᱚᱱᱟ ᱯᱷᱚᱨᱢ ᱨᱮ ᱚᱱᱟ ᱡᱟᱦᱟᱸ ᱢᱮᱱᱟᱜ ᱠᱚᱣᱟ ᱵᱤᱰᱤᱳ ᱠᱚ ᱥᱟᱶ ᱠᱟᱛᱷᱟ ᱵᱟᱠᱷᱨᱟ ᱛᱟᱠ ᱵᱟᱠᱚ ᱧᱟᱢ ᱫᱟᱲᱮᱭᱟᱜ ᱠᱟᱱᱟ, ᱦᱚᱠ ᱛᱟᱠᱚ ᱥᱟᱦᱟᱥ ᱵᱟᱭ ᱦᱤᱡᱩᱜ ᱠᱟᱱᱟ᱾ ᱱᱚᱣᱟ ᱥᱟᱦᱟᱥ ᱵᱟᱭ ᱦᱤᱡᱩᱜ ᱠᱟᱱᱟ, ᱠᱟᱨᱚᱱ ᱫᱚ ᱦᱩᱭᱩᱜ ᱠᱟᱱᱟ ᱟᱵᱚ ᱥᱤᱠᱷᱱᱟᱹᱛ ᱨᱮᱭᱟᱜ ᱚᱵᱷᱟᱵᱽ᱾ ᱚᱱᱟ ᱠᱷᱟᱹᱛᱤᱨ ᱜᱮ ᱛᱮᱦᱮᱧ ᱱᱚᱰᱮ ᱟᱹᱜᱩᱣᱟᱹᱱ ᱠᱚ ᱱᱚᱣᱟ ᱜᱮᱞᱤᱧ ᱢᱮᱛᱟᱫ ᱠᱚᱣᱟ, ᱟᱵᱚ ᱠᱩᱨᱩᱢᱩᱴᱩ ᱵᱚᱱ ᱪᱷᱩᱴᱟᱹᱜ ᱢᱟ ᱟᱨ ᱥᱤᱠᱷᱱᱟᱹᱛ ᱨᱮᱵᱚᱱ ᱞᱟᱦᱟᱜ ᱢᱟ᱾ ᱟᱨ ᱟᱵᱚ ᱴᱷᱮᱱ ᱢᱟ ᱩᱱᱟᱹᱜ ᱫᱟᱲᱮ ᱢᱮᱱᱟᱜᱼᱟ, ᱡᱩᱫᱤ ᱟᱵᱚ ᱚᱱᱟ ᱦᱟᱛᱟᱝ ᱫᱟᱲᱮ ᱦᱚᱸᱵᱚᱱ ᱟᱹᱜᱩ ᱠᱮᱭᱟ, ᱢᱮᱱᱫᱚ ᱠᱟᱛᱷᱟ ᱥᱤᱠᱷᱱᱟᱹᱛ ᱫᱟᱲᱮ ᱦᱚᱸᱵᱚᱱ ᱟᱹᱜᱩ ᱠᱮᱫ ᱠᱷᱟᱱ ᱫᱚ ᱱᱩᱠᱩ ᱪᱷᱟᱹᱛᱤᱠ ᱠᱚᱫᱚ ᱟᱵᱚ ᱥᱟᱢᱟᱝ ᱨᱮ ᱪᱮᱫ ᱦᱚᱸ ᱵᱟᱝ ᱠᱚ ᱞᱟᱜᱟᱜᱼᱟ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱱᱟᱦᱟᱜ ᱢᱟᱨᱟᱝ ᱠᱩᱥᱯᱟᱫᱟ ᱨᱤᱱᱤᱡ ᱡᱚᱜᱚ ᱵᱟᱵᱟ᱾ ᱟᱪᱪᱷᱟ, ᱟᱨ ᱱᱚᱰᱮ ᱛᱮᱦᱮᱧ ᱛᱤᱞᱠᱟᱹ ᱢᱟᱦᱟ ᱯᱮ ᱢᱟᱱᱟᱣ ᱠᱮᱫ, ᱱᱚᱰᱮ ᱚᱠᱟ ᱚᱠᱟ ᱠᱚᱨᱮ ᱠᱷᱚᱱ ᱢᱟᱹᱡᱷᱤ ᱵᱟᱵᱟ ᱠᱚ ᱛᱤᱱᱟᱹᱜ ᱜᱟᱱ ᱠᱚ ᱥᱮᱴᱮᱨ ᱞᱮᱱᱟ? ᱚᱱᱠᱟ ᱫᱚ ᱱᱟᱦᱟᱜ ᱠᱚ ᱦᱮᱡ ᱟᱠᱟᱱᱟ ᱪᱟᱨᱯᱟᱹᱱᱤ, ᱯᱟᱞᱚᱵᱩᱱᱤ, ᱛᱟᱨᱯᱚᱨᱮ ᱱᱚᱛᱮ ᱥᱤᱠᱟᱹᱵᱮᱲᱟ, ᱡᱩᱛᱵᱮᱲᱟ, ᱟᱨ ᱚᱱᱟ ᱥᱟᱶᱛᱮ ᱢᱚᱱᱦᱚᱨ ᱨᱮᱱ ᱫᱚ ᱢᱟᱺᱡᱷᱤ ᱫᱚ ᱵᱟᱹᱠᱤᱱ ᱥᱮᱴᱮᱨ ᱟᱠᱟᱱᱟ, ᱛᱚ ᱢᱟᱺᱡᱷᱤ ᱦᱚᱯᱚᱱ ᱠᱚᱠᱚ ᱦᱮᱡ ᱟᱠᱟᱱᱟ᱾ ᱟᱨ ᱱᱟᱭᱠᱮ ᱟᱭᱳ ᱠᱚᱦᱚᱸ ᱚᱱᱟ ᱥᱟᱶᱛᱮ ᱠᱚ ᱦᱮᱡ ᱛᱚᱨᱟ ᱟᱠᱟᱱᱟ᱾ ᱟᱪᱪᱷᱟ, ᱱᱚᱣᱟ ᱛᱤᱞᱠᱟᱹ ᱢᱟᱦᱟ ᱱᱚᱰᱮ ᱛᱤᱥ ᱠᱷᱚᱱ ᱯᱮ ᱢᱟᱱᱟᱣᱮᱫ? ᱛᱤᱱᱟᱹᱜ ᱫᱷᱟᱣ ᱱᱚᱣᱟ ᱫᱚ ᱦᱩᱭᱱᱟ? ᱱᱚᱰᱮ ᱦᱩᱭᱩᱜ ᱠᱟᱱᱟ ᱱᱟᱦᱟᱜ ᱱᱮᱥᱟᱜ ᱥᱮᱨᱢᱟ ᱢᱮᱥᱟ ᱠᱟᱛᱮᱫ ᱫᱚ ᱱᱟᱦᱟᱜ ᱯᱮ ᱥᱮᱨᱢᱟ᱾ ᱟᱨ ᱱᱚᱝᱠᱟ ᱜᱮ ᱢᱟᱺᱡᱷᱤ ᱠᱚᱠᱚ ᱱᱮᱣᱛᱟ ᱟᱠᱟᱱᱟ, ᱱᱮᱥ ᱫᱚ ᱱᱟᱦᱟᱜ ᱥᱟᱸᱜᱮ ᱫᱷᱟᱨᱟ ᱠᱚ ᱱᱮᱣᱛᱟ ᱟᱠᱟᱱᱟ, ᱟᱨ ᱫᱤᱱ ᱦᱚᱞ ᱠᱟᱞᱚᱢ ᱠᱚᱫᱚ ᱚᱱᱠᱟ ᱠᱚᱢ ᱫᱷᱟᱨᱟ ᱜᱮ᱾ ᱟᱪᱪᱷᱟ, ᱱᱚᱰᱮ ᱟᱨ ᱟᱯᱮ ᱡᱟᱦᱟᱸ ᱪᱮᱫ ᱪᱮᱫ ᱠᱟᱛᱷᱟ ᱯᱮ ᱞᱟᱹᱭᱟᱫ ᱠᱚᱣᱟ, ᱡᱟᱦᱟᱸ ᱯᱮ ᱱᱮᱣᱛᱟ ᱞᱮᱫ ᱠᱚᱣᱟ, ᱪᱮᱫ ᱪᱮᱫ ᱥᱮᱪᱮᱫ ᱯᱮ ᱮᱢᱟᱫ ᱠᱚᱣᱟ? ᱱᱚᱰᱮ ᱥᱮᱪᱮᱫ ᱠᱚ ᱧᱟᱢ ᱠᱮᱜᱼᱟ ᱢᱟᱺᱡᱷᱤ ᱠᱚ, ᱡᱟᱦᱟᱸ ᱛᱤᱱᱟᱹᱜ ᱠᱚ ᱦᱮᱡ ᱞᱮᱱᱟ ᱱᱟᱦᱟᱜ, ᱟᱵᱚ ᱥᱚᱝᱵᱤᱫᱷᱟᱱ ᱤᱫᱤ ᱠᱟᱛᱮᱫ ᱠᱚᱦᱚᱸ ᱠᱤᱪᱷᱤ, ᱛᱟᱨᱯᱚᱨᱮ ᱟᱵᱚ ᱵᱚᱸᱜᱟ ᱵᱩᱨᱩ ᱤᱫᱤ ᱠᱟᱛᱮᱫ ᱠᱚ, ᱛᱟᱨᱯᱚᱨᱮ ᱟᱵᱚ ᱥᱤᱠᱠᱷᱟ ᱚᱠᱟ ᱞᱮᱠᱟ ᱨᱮᱵᱚᱱ ᱧᱟᱢ ᱫᱟᱲᱮᱭᱟᱜᱼᱟ, ᱵᱟᱠᱷᱟᱱ ᱪᱮᱫ ᱞᱮᱠᱟ ᱨᱮᱵᱚ ᱢᱟᱲᱟᱝ ᱥᱮᱫ ᱵᱚ ᱞᱟᱦᱟᱜᱼᱟ, ᱚᱱᱟ ᱤᱫᱤ ᱠᱟᱛᱮᱫ ᱠᱚ, ᱟᱨ ᱚᱱᱟ ᱥᱟᱶᱛᱮ ᱢᱟᱺᱡᱷᱤ ᱠᱚ ᱪᱮᱫ ᱞᱮᱠᱟ ᱨᱮᱵᱚᱱ ᱡᱩᱢᱤᱫ ᱫᱟᱲᱮᱭᱟᱠᱚᱣᱟ ᱴᱚᱞᱟ ᱴᱚᱞᱟ, ᱚᱱᱟ ᱤᱫᱤ ᱠᱟᱛᱮᱫ ᱠᱚ ᱟᱹᱰᱤ ᱜᱟᱱ ᱚᱱᱠᱟᱱ ᱫᱟᱢᱟᱱ ᱠᱟᱛᱷᱟ ᱠᱚ ᱞᱟᱹᱭ ᱥᱚᱫᱚᱨ ᱠᱮᱜᱼᱟ᱾ ᱠᱩᱥᱯᱚᱫᱟ ᱨᱤᱱᱤᱡ ᱢᱟᱺᱡᱷᱤ ᱵᱟᱵᱟ ᱠᱟᱱᱟᱞᱤᱧ᱾ ᱟᱪᱪᱷᱟ, ᱱᱚᱰᱮ ᱛᱮᱦᱮᱧ ᱪᱮᱫ ᱱᱚᱝᱠᱟ ᱯᱮ? ᱟᱫᱚ ᱟᱹᱞᱤᱧᱟᱜ ᱧᱩᱛᱩᱢ ᱱᱟᱦᱟᱜ ᱞᱚᱠᱷᱢᱚᱬ ᱦᱟᱸᱥᱫᱟ᱾ ᱟᱨ ᱱᱚᱰᱮ ᱩᱯᱨᱩᱢ ᱞᱟᱹᱜᱤᱫ ᱛᱮᱫᱚ ᱵᱟᱵᱟ ᱛᱤᱞᱠᱟᱹ ᱦᱟᱜ ᱡᱟᱱᱟᱢ ᱢᱟᱦᱟ ᱵᱚ ᱯᱟᱞᱚᱱᱮᱜᱼᱟ ᱞᱮ᱾ ᱟᱪᱪᱷᱟ, ᱱᱚᱰᱮ ᱚᱠᱚᱭ ᱠᱚᱯᱮ ᱱᱮᱣᱛᱟ ᱞᱮᱫ ᱠᱚᱣᱟ, ᱪᱮᱫ ᱞᱮᱠᱟ ᱱᱮᱣᱛᱟ ᱵᱟᱨᱛᱮ ᱞᱮᱫ ᱠᱚᱣᱟ ᱯᱮ? ᱟᱫᱚ ᱱᱤᱭᱟᱹ ᱥᱩᱨ ᱥᱩᱨ ᱠᱚᱨᱮᱱ ᱡᱚᱛᱚ ᱜᱮ ᱢᱟᱺᱡᱷᱤ ᱵᱟᱵᱟ ᱠᱚ ᱱᱮᱣᱛᱟ ᱟᱠᱟᱫ ᱠᱚᱣᱟ ᱵᱚᱱ ᱟᱨ ᱠᱚ ᱥᱮᱴᱮᱨ ᱟᱠᱟᱱᱟ᱾ ᱩᱱᱠᱩ ᱦᱚᱸ ᱱᱚᱣᱟ ᱡᱚᱛᱚ ᱦᱚᱲ ᱛᱮᱜᱮ ᱞᱮ ᱯᱟᱞᱚᱱ ᱠᱮᱜᱼᱟ ᱱᱟᱦᱟᱜ ᱵᱚᱱ᱾ ᱟᱹᱞᱤᱧ ᱫᱚ ᱪᱟᱨᱯᱟᱹᱲᱤ ᱢᱟᱺᱡᱷᱤ ᱟᱭᱳ ᱠᱟᱱᱟᱞᱤᱧ᱾ ᱟᱪᱪᱷᱟ, ᱱᱚᱣᱟ ᱠᱩᱥᱯᱚᱫᱟ ᱟᱹᱛᱩ ᱨᱮ ᱛᱮᱦᱮᱧ ᱚᱠᱟ ᱞᱮᱠᱟ ᱵᱤᱱ ᱥᱮᱴᱮᱨ ᱮᱱᱟ ᱱᱚᱰᱮ? ᱠᱩᱥᱯᱚᱫᱟ ᱢᱟᱺᱡᱷᱤ ᱵᱟᱵᱟ ᱛᱟᱹᱠᱤᱱ ᱱᱮᱣᱛᱟ ᱥᱟᱠᱟᱢ ᱟᱹᱞᱤᱧ ᱴᱷᱮᱱ ᱠᱤᱱ ᱥᱮᱴᱮᱨ ᱞᱮᱜᱼᱟ᱾ ᱚᱱᱟ ᱠᱚ ᱧᱟᱢ ᱠᱟᱛᱮ ᱛᱮᱦᱮᱧ ᱠᱩᱥᱯᱚᱫᱟ ᱛᱮᱞᱤᱧ ᱥᱮᱴᱮᱨ ᱟᱠᱟᱱᱟ᱾ ᱟᱨ ᱱᱚᱰᱮ ᱫᱚ ᱪᱮᱫ ᱦᱩᱭᱱᱟ ᱚᱱᱠᱟ ᱢᱟᱥᱮ? ᱵᱟᱵᱟ ᱛᱤᱞᱠᱟᱹ ᱡᱟᱱᱟᱢ ᱢᱟᱦᱟ ᱛᱮᱦᱮᱧ ᱞᱮ ᱯᱟᱞᱚᱱ ᱠᱮᱜᱼᱟ, ᱟᱹᱰᱤ ᱱᱟᱯᱟᱭ ᱦᱩᱭᱮᱱᱟ᱾ ᱟᱪᱪᱷᱟ, ᱵᱟᱱᱟ ᱦᱚᱲ ᱵᱤᱱ ᱦᱮᱡ ᱞᱮᱱᱟ ᱟᱹᱵᱤᱱ ᱪᱮ ᱟᱹᱵᱤᱱ ᱮᱠᱞᱟ ᱜᱮᱵᱤᱱ ᱦᱮᱡ ᱞᱮᱱᱟ? ᱵᱟᱱᱟ ᱦᱚᱲ ᱞᱤᱧ ᱦᱮᱡ ᱟᱠᱟᱱᱟ ᱟᱨ ᱴᱚᱞᱟ ᱨᱮ ᱱᱟᱭᱠᱮ ᱟᱭᱳ ᱠᱚ, ᱜᱚᱰᱮᱛ ᱟᱭᱳ ᱠᱚ, ᱡᱚᱛᱚ ᱦᱚᱲ ᱞᱮ ᱦᱮᱡ ᱥᱮᱴᱮᱨ ᱟᱠᱟᱱᱟ᱾ ᱟᱹᱵᱤᱱᱟᱜ ᱩᱯᱨᱩᱢ? ᱟᱹᱞᱤᱧ ᱫᱚ ᱯᱟᱞᱚᱵᱚᱬᱤ ᱟᱹᱛᱩ ᱫᱚ ᱢᱤᱫ ᱱᱟᱭᱠᱮ ᱵᱟᱵᱟ ᱠᱟᱱᱟᱞᱤᱧ᱾ ᱟᱨ ᱛᱮᱦᱮᱧ ᱫᱚ ᱱᱚᱣᱟ ᱠᱩᱥᱯᱚᱫᱟ ᱟᱹᱛᱩ ᱛᱮ ᱚᱠᱟ ᱞᱮᱠᱟ ᱵᱤᱱ ᱥᱮᱴᱮᱨ ᱮᱱᱟ? ᱠᱩᱥᱯᱚᱫᱟ ᱟᱹᱛᱩ ᱚᱱᱠᱟᱜᱮ ᱠᱩᱥᱯᱚᱫᱟ ᱢᱟᱺᱡᱷᱤ ᱵᱟᱵᱟ ᱜᱤᱨᱟᱹ ᱥᱟᱠᱟᱢᱮ ᱮᱢᱟᱫ ᱞᱤᱧᱟ᱾ ᱟᱫᱚ ᱢᱟᱺᱡᱷᱤ ᱴᱷᱮᱱ ᱜᱤᱨᱟᱹ ᱥᱟᱠᱟᱢᱮ ᱪᱟᱞ ᱠᱮᱜᱼᱟ, ᱢᱟᱺᱡᱷᱤ ᱰᱚᱰᱮ ᱠᱮᱫ ᱞᱤᱧᱟ᱾ ᱟᱫᱚ ᱢᱟᱺᱡᱷᱤ ᱦᱮᱡ ᱞᱮᱱ ᱛᱟᱦᱮᱸ ᱠᱟᱱᱟ, ᱩᱱᱤ ᱫᱚᱭ ᱚᱲᱟᱜ ᱨᱮ ᱠᱟᱹᱢᱤ ᱢᱮᱱᱟᱜ ᱛᱮ ᱨᱩᱣᱟᱹᱲ ᱮᱱᱟᱭ᱾ ᱟᱫᱚᱭ ᱢᱤᱛᱟᱹᱧ ᱠᱟᱱᱟ, "ᱟᱢ ᱛᱟᱞᱟᱝ ᱛᱟᱦᱮᱱ ᱢᱮ, ᱟᱨ ᱪᱮᱫ ᱠᱚ ᱜᱟᱞᱢᱟᱨᱟᱣ ᱚᱱᱟ ᱠᱚ ᱟᱸᱡᱚᱢ ᱴᱷᱟᱹᱣᱠᱟᱹ ᱛᱚᱨᱟᱭ ᱢᱮ, ᱟᱨ ᱦᱟᱸᱰᱮ ᱱᱟᱜ ᱵᱚ ᱴᱚᱞᱟ ᱨᱮᱵᱚ ᱜᱟᱯᱟᱞᱢᱟᱨᱟᱜᱼᱟ ᱱᱚᱣᱟ ᱠᱟᱛᱷᱟ ᱠᱚᱫᱚ᱾" ᱟᱪᱪᱷᱟ, ᱱᱚᱰᱮ ᱪᱮᱫ ᱞᱮᱠᱟ ᱛᱤᱞᱠᱟᱹ ᱢᱟᱦᱟ ᱢᱟᱱᱟᱣ ᱦᱩᱭᱱᱟ? ᱛᱤᱞᱠᱟᱹ ᱢᱟᱦᱟ ᱫᱚ ᱟᱹᱰᱤ ᱱᱟᱯᱟᱭ ᱢᱟᱱᱟᱣ ᱦᱩᱭᱱᱟ, ᱟᱹᱰᱤ ᱨᱟᱹᱥᱠᱟᱹ ᱢᱟᱱᱟᱣ ᱦᱩᱭᱱᱟ᱾ ᱟᱪᱪᱷᱟ, ᱢᱟᱲᱟᱝ ᱦᱚᱸ ᱱᱚᱝᱠᱟ ᱠᱚ ᱱᱮᱣᱛᱟ ᱞᱮᱫ ᱯᱮᱭᱟ ᱪᱮ ᱱᱮᱥ ᱜᱮ? ᱫᱤᱱ ᱠᱟᱞᱚᱢ ᱠᱚ ᱱᱮᱣᱛᱟ ᱞᱮᱫ ᱞᱮᱭᱟ ᱟᱨ ᱱᱮᱥ, ᱚᱱᱠᱟ ᱫᱚ ᱵᱟᱨ ᱥᱮᱨᱢᱟ ᱠᱚ ᱱᱮᱣᱛᱟ ᱟᱠᱟᱫ ᱞᱮᱭᱟ᱾ ᱟᱫᱚ ᱱᱮᱥ ᱫᱚ ᱱᱚᱜᱼᱚ ᱱᱚᱝᱠᱟ ᱦᱚᱲ ᱠᱟᱹᱴᱤᱡ ᱠᱚᱢ ᱧᱚᱜ ᱠᱚ ᱡᱟᱣᱨᱟᱭᱮᱱᱟ᱾ ᱫᱤᱱ ᱠᱟᱞᱚᱢ ᱫᱚ ᱟᱹᱰᱤ ᱯᱚᱦᱚ ᱞᱮ ᱡᱟᱣᱨᱟ ᱞᱮᱱ ᱛᱟᱦᱮᱸᱫ, ᱥᱟᱸᱜᱮ ᱜᱮᱞᱮ ᱡᱟᱣᱨᱟ ᱞᱮᱱ ᱛᱟᱦᱮᱸ ᱠᱟᱱᱟ᱾ ᱟᱪᱪᱷᱟ, ᱱᱚᱰᱮ ᱪᱮᱫ ᱪᱮᱫ ᱠᱟᱛᱷᱟ ᱠᱚ ᱞᱟᱹᱭ ᱠᱮᱜᱼᱟ, ᱢᱟᱥᱮ ᱠᱟᱹᱡ ᱞᱟᱹᱭ ᱢᱮ ᱠᱷᱟᱴᱚ᱾ ᱱᱚᱰᱮ ᱫᱚ ᱚᱱᱠᱟ ᱫᱚᱠᱚ ᱞᱟᱹᱭ ᱠᱮᱜᱼᱟ, ᱟᱹᱰᱤ ᱵᱮᱥ ᱵᱮᱥ ᱫᱟᱢᱟᱱ ᱠᱟᱛᱷᱟ ᱠᱚ ᱞᱟᱹᱭ ᱠᱮᱜᱼᱟ᱾ ᱛᱤᱞᱠᱟᱹ ᱢᱟᱹᱡᱷᱤ ᱡᱟᱦᱟᱸᱭ ᱠᱟᱹᱢᱤ ᱞᱟᱜᱼᱟ ᱟᱨ ᱫᱤᱥᱚᱢ ᱪᱮᱫ ᱞᱮᱠᱟ ᱨᱮᱠᱚ ᱫᱩᱜ ᱫᱚᱦᱚ ᱞᱟᱜᱼᱟ, ᱟᱵᱚ ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱫᱤᱥᱚᱢ ᱨᱮ ᱟᱵᱚ ᱪᱮᱫ ᱞᱮᱠᱟᱨᱮ ᱢᱟᱱᱮ ᱦᱚᱨᱚᱜ ᱵᱟᱸᱫᱮ, ᱡᱚᱢ ᱧᱩ, ᱞᱩᱜᱽᱲᱤ ᱥᱟᱱᱟᱢᱟᱜ ᱵᱚᱱ ᱧᱟᱢ ᱠᱮᱜᱼᱟ, ᱚᱱᱟ ᱠᱷᱟᱹᱛᱤᱨ ᱟᱠᱚ ᱠᱚ ᱠᱟᱹᱢᱤ ᱞᱟᱜᱼᱟ, ᱚᱱᱟ ᱨᱮᱱᱟᱜ ᱠᱩᱲᱟᱹᱭ ᱫᱚ ᱟᱵᱚ ᱵᱚᱱ ᱧᱟᱢ ᱟᱠᱟᱜᱼᱟ᱾ ᱚᱱᱟ ᱠᱚ ᱟᱹᱰᱤᱜᱟᱱ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱜᱼᱟ᱾ ᱚᱱᱟ ᱠᱚ ᱜᱤᱫᱽᱨᱟᱹ ᱯᱤᱫᱽᱨᱟᱹ ᱠᱚ ᱟᱨ ᱡᱟᱦᱟᱸᱭ ᱵᱟᱠᱚ ᱵᱟᱲᱟᱭ ᱛᱟᱦᱮᱸ ᱠᱟᱱᱟ, ᱚᱱᱟ ᱠᱚ ᱪᱮᱯᱮᱫ ᱮᱱ ᱞᱮᱠᱟ ᱠᱟᱛᱷᱟ ᱠᱚ᱾ ᱱᱚᱰᱮ ᱵᱚᱱ ᱧᱮᱞ ᱠᱮᱜᱼᱟ ᱫᱚ ᱡᱟᱦᱟᱸ ᱢᱚᱱᱳᱦᱚᱨᱯᱩᱨ ᱠᱩᱥᱯᱚᱫᱟ ᱨᱮ ᱯᱮ ᱥᱮᱨᱢᱟ ᱜᱟᱱ ᱦᱩᱭᱩᱜ ᱠᱟᱱᱟ ᱱᱚᱰᱮ ᱛᱤᱞᱠᱟᱹ ᱢᱟᱦᱟ ᱠᱚ ᱢᱟᱱᱟᱣᱮᱜᱼᱟ, ᱛᱤᱞᱠᱟᱹᱣᱟᱜ ᱡᱟᱱᱟᱢ ᱢᱟᱦᱟ ᱠᱚ ᱢᱟᱱᱟᱣᱮᱜᱼᱟ᱾ ᱢᱮᱱᱠᱷᱟᱱ ᱮᱛᱚᱦᱚᱵ ᱮᱛᱚᱦᱚᱵ ᱨᱮᱫᱚ ᱡᱟᱦᱟᱸ ᱟᱠᱚᱣᱟᱜ ᱠᱟᱛᱷᱟ ᱠᱷᱚᱱ ᱵᱟᱲᱟᱭ ᱧᱟᱢᱮᱱᱟ ᱫᱚ ᱮᱛᱚᱦᱚᱵ ᱮᱛᱚᱦᱚᱵ ᱨᱮᱫᱚ ᱩᱱᱟᱹᱜ ᱵᱟᱝ ᱠᱚ ᱱᱮᱣᱛᱟᱭᱮᱫ ᱠᱚ ᱛᱟᱦᱮᱸᱫ ᱢᱟᱹᱡᱷᱤ ᱵᱟᱵᱟ ᱠᱚ, ᱢᱮᱱᱠᱷᱟᱱ ᱱᱮᱥ ᱫᱚ ᱟᱹᱰᱤᱜᱟᱱ ᱢᱟᱹᱡᱷᱤ ᱵᱟᱵᱟ ᱠᱚᱦᱚᱸ ᱠᱚ ᱱᱮᱣᱛᱟ ᱞᱮᱫ ᱠᱚᱣᱟ᱾ ᱮᱭᱟᱭ ᱤᱨᱟᱹᱞ ᱜᱚᱴᱟᱝ ᱜᱟᱱ ᱠᱚ ᱦᱮᱡ ᱥᱮᱴᱮᱨ ᱞᱮᱱᱟ, ᱱᱟᱭᱠᱮ ᱵᱟᱵᱟ ᱠᱚᱦᱚᱸ ᱠᱚ ᱦᱮᱡ ᱥᱮᱴᱮᱨ ᱞᱮᱱᱟ᱾ ᱟᱨ ᱱᱚᱣᱟ ᱜᱟᱞᱚᱪ ᱨᱮ ᱢᱤᱫ ᱥᱚᱱᱫᱮᱥ ᱦᱚᱸᱠᱚ ᱮᱢᱟᱫ ᱠᱚᱣᱟ ᱫᱚ ᱛᱤᱞᱠᱟᱹᱣᱟᱜ ᱩᱫᱮᱥᱥᱚ ᱪᱮᱫ, ᱟᱭᱟᱜ ᱞᱟᱹᱲᱦᱟᱹᱭ ᱨᱮᱱᱟᱜ ᱩᱫᱮᱥᱥᱚ ᱪᱮᱫ ᱛᱟᱦᱮᱸ ᱠᱟᱱᱟ, ᱪᱮᱫ ᱞᱟᱹᱜᱤᱫ ᱟᱡ ᱠᱚ ᱯᱷᱟᱹᱥᱤ ᱠᱮᱫᱮᱭᱟ, ᱚᱱᱟ ᱠᱟᱛᱷᱟ ᱠᱚᱦᱚᱸ ᱠᱚ ᱜᱟᱞᱚᱪ ᱠᱮᱜᱼᱟ᱾ ᱟᱨᱦᱚᱸ ᱮᱢᱟᱱ ᱛᱮᱢᱟᱱ ᱟᱵᱚᱣᱟᱜ ᱯᱟᱨᱟᱵᱽ ᱯᱩᱱᱟᱹᱭ ᱟᱨ ᱵᱟᱝᱢᱟ ᱟᱵᱚᱣᱟᱜ ᱯᱚᱨᱚᱢᱯᱚᱨᱟ ᱟᱹᱨᱤᱪᱟᱹᱞᱤ, ᱟᱵᱚᱣᱟᱜ ᱵᱮᱵᱚᱥᱛᱷᱟ ᱚᱠᱟ ᱞᱮᱠᱟᱱ ᱵᱮᱵᱚᱥᱛᱷᱟ ᱠᱟᱱᱟ, ᱚᱱᱟ ᱤᱫᱤ ᱠᱟᱛᱮᱫ ᱦᱚᱸ ᱟᱹᱰᱤᱜᱟᱱ ᱜᱚᱢᱠᱮ ᱛᱮᱠᱚ ᱠᱚ ᱥᱮᱴᱮᱨ ᱞᱮᱱᱟ, ᱱᱚᱰᱮ ᱠᱚ ᱜᱟᱞᱚᱪ ᱠᱮᱜᱼᱟ ᱟᱨ ᱟᱹᱰᱤᱜᱟᱱ ᱜᱮ ᱱᱟᱯᱟᱭ ᱛᱮ ᱦᱩᱭᱱᱟ ᱢᱮᱱᱛᱮ ᱢᱚᱛᱚ ᱠᱚ ᱮᱢ ᱞᱮᱜᱼᱟ᱾ ᱠᱩᱥᱯᱚᱫᱟ ᱠᱷᱚᱱ ᱠᱮᱢᱨᱟᱢᱮᱱ ᱥᱩᱱᱤᱞ ᱥᱟᱞᱟᱜ ᱤᱧ ᱨᱚᱢᱮᱥ, ᱦᱚ ᱥᱟᱱᱛᱟᱲᱤ ᱱᱤᱭᱩᱡᱽ᱾ ᱟᱨᱦᱚᱸ ᱚᱱᱠᱟᱜᱮ ᱵᱮᱝᱜᱚᱞ ᱠᱷᱚᱱ ᱢᱤᱫ ᱪᱤᱛᱟᱹᱨ ᱦᱮᱡ ᱟᱠᱟᱱᱟ, ᱡᱟᱦᱟᱸ ᱫᱚ ᱵᱤᱨᱵᱷᱩᱢ ᱡᱮᱞᱟ ᱨᱮᱱᱟᱝ ᱢᱚᱭᱩᱨᱮᱥᱥᱚᱨ 2 ᱱᱚᱢᱵᱚᱨ ᱵᱞᱚᱠ, ᱚᱸᱰᱮ ᱦᱚᱸ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱦᱩᱭ ᱥᱟᱹᱛ ᱟᱠᱟᱱᱟ᱾ ᱚᱱᱟ ᱡᱟᱱᱟᱢ ᱢᱟᱦᱟ ᱢᱟᱱᱟᱣ ᱨᱮᱫᱚ ᱢᱩᱞᱩᱠ ᱯᱟᱨᱜᱟᱱᱟ ᱦᱚᱯᱱᱟ ᱦᱮᱢᱵᱨᱚᱢ, ᱢᱩᱞᱩᱠ ᱡᱚᱜᱽ ᱯᱟᱨᱜᱟᱱᱟ ᱨᱚᱜᱷᱩᱱᱟᱛᱷ ᱦᱮᱢᱵᱨᱚᱢ, ᱢᱩᱞᱩᱠ ᱯᱟᱨᱟᱱᱤᱠ ᱠᱟᱞᱚ ᱥᱚᱨᱮᱱ ᱥᱟᱶᱛᱮ ᱢᱩᱞᱩᱠ ᱜᱚᱰᱮᱛ ᱜᱳᱯᱟᱞ ᱢᱩᱨᱢᱩ, ᱟᱨᱦᱚᱸ ᱥᱟᱶᱛᱮ ᱯᱤᱲ ᱯᱟᱨᱜᱟᱱᱟ ᱫᱤᱱᱮᱥ ᱢᱩᱨᱢᱩ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱯᱚᱱᱚᱛ ᱥᱩᱥᱟᱹᱨᱤᱭᱟᱹ ᱵᱷᱚᱜᱚᱵᱟᱱ ᱥᱚᱨᱮᱱ ᱞᱮᱠᱟᱱ ᱜᱚᱢᱠᱮ ᱠᱚ ᱚᱸᱰᱮ ᱥᱮᱴᱮᱨ ᱠᱚ ᱛᱟᱦᱮᱸ ᱞᱮᱱᱟ᱾ ᱫᱮᱞᱟᱵᱚᱱ ᱛᱚᱵᱮ ᱚᱸᱰᱮᱱᱟᱜ ᱟᱨ ᱢᱤᱫ ᱡᱷᱚᱞᱚᱠ ᱵᱚᱱ ᱧᱮᱞᱟ᱾ ᱚᱞ ᱛᱟᱢ ᱯᱟᱹᱨᱥᱤ ᱛᱟᱢ᱾ ᱚᱞᱪᱤᱠᱤ ᱫᱚ ᱪᱮᱫ ᱠᱟᱱᱟ? আদিবাসীদের উপর নির্মম অত্যাচারের বিরুদ্ধে ভারত জাকাত মাঝি পারগানা মহল লড়ছে, লড়বে। লড়ছে, লড়বে।